ᱚᱠᱚᱭ ᱰᱟᱠᱛᱟᱨᱤᱭᱟᱭ ᱵᱮᱱᱟᱣ ᱞᱮᱫᱟ ᱦᱟᱺᱰᱤ ᱫᱚ ᱨᱟᱱ ᱠᱟᱱᱟ? ᱚᱠᱚᱭ ᱥᱟᱬᱮᱥᱤᱭᱟᱭ ᱯᱨᱚᱢᱟᱱ ᱞᱮᱫᱟ ᱦᱟᱺᱰᱤ ᱫᱚ ᱨᱟᱱ ᱠᱟᱱᱟ? ᱟᱵᱚᱣᱟᱜ ᱥᱟᱶᱛᱟ ᱥᱚᱢᱟᱡᱽ ᱨᱮ ᱵᱟᱹᱦᱩ ᱠᱩᱲᱤ ᱡᱟᱶᱟᱭ ᱠᱚᱲᱟ ᱵᱟᱯᱞᱟ ᱚᱠᱛᱮ ᱨᱮᱠᱚ ᱚᱬᱦᱮ ᱠᱚᱣᱟ, ᱟᱨ ᱟᱵᱚᱨᱮᱱ ᱚᱱᱚᱞᱤᱭᱟᱹ ᱠᱚ ᱱᱚᱣᱟ ᱚᱬᱦᱮ ᱠᱷᱚᱱ ᱜᱮ ᱚᱱᱚᱬᱦᱮ ᱠᱚ ᱚᱞ ᱠᱮᱫᱟ ᱠᱚ, ᱛᱚᱞ ᱠᱮᱫᱟ ᱠᱚ᱾ ᱚᱱᱟᱜᱮ ᱚᱱᱚᱬᱦᱮ, ᱡᱟᱦᱟᱸ ᱫᱚ ᱟᱵᱚ ᱠᱚᱵᱤᱛᱟ ᱵᱚ ᱢᱮᱛᱟᱜ ᱠᱟᱱᱟ᱾ ᱚᱱᱠᱟᱱᱟᱜ ᱢᱤᱫᱴᱮᱱ ᱠᱚᱵᱤᱛᱟ ᱜᱮ ᱛᱮᱦᱮᱧ ᱤᱧ ᱟᱹᱜᱩ ᱟᱠᱟᱫ ᱛᱟᱵᱚᱱᱟ, ᱟᱨ ᱵᱚᱱ ᱟᱸᱡᱚᱢ ᱟᱵᱚ᱾ ᱱᱚᱣᱟ ᱠᱚᱵᱤᱛᱟ, ᱢᱟᱱᱮ ᱱᱚᱣᱟ ᱚᱱᱚᱬᱦᱮ ᱨᱮᱭᱟᱜ ᱯᱨᱚᱛᱮᱠᱴᱤ ᱞᱟᱭᱤᱱ ᱨᱮᱜᱮ ᱫᱤᱥᱟᱹ ᱢᱮᱱᱟᱜᱼᱟ, ᱦᱩᱫᱤᱥ ᱢᱮᱱᱟᱜᱼᱟ᱾ ᱚᱱᱟᱛᱮ ᱱᱚᱣᱟ ᱚᱱᱚᱬᱦᱮ ᱨᱮᱭᱟᱜ ᱧᱩᱛᱩᱢ ᱦᱩᱫᱤᱥᱚᱢ᱾ ᱤᱧ ᱜᱮ ᱵᱤ ᱥᱚᱨᱮᱱ ᱟᱨ ᱤᱧ ᱜᱮ ᱵᱷᱤᱢ ᱥᱚᱨᱮᱱ᱾ ᱚᱞ ᱟᱠᱟᱫ ᱟᱹᱧ ᱤᱧ ᱜᱮ᱾ ᱫᱮᱞᱟ ᱛᱟᱦᱞᱮ ᱱᱚᱣᱟ ᱵᱚᱱ ᱟᱸᱡᱚᱢ ᱠᱟᱜ ᱞᱮᱜᱮ ᱚᱱᱚᱬᱦᱮ ᱦᱩᱫᱤᱥᱚᱢ᱾ ᱚᱱᱚᱞᱤᱭᱟᱹ ᱵᱤ ᱥᱚᱨᱮᱱ᱾ ᱥᱟᱹᱨᱤ ᱛᱟᱢ ᱥᱟᱨᱱᱟ ᱛᱟᱢ, ᱵᱚᱸᱜᱟ ᱢᱟᱭ ᱢᱤᱫᱴᱮᱱ ᱜᱮᱛᱟᱢ᱾ ᱥᱟᱹᱨᱤ ᱛᱟᱢ ᱥᱟᱨᱱᱟ ᱛᱟᱢ, ᱢᱟᱹᱡᱷᱤ ᱛᱷᱟᱱ ᱢᱤᱫᱴᱮᱱ ᱜᱮᱛᱟᱢ᱾ ᱥᱟᱹᱨᱤ ᱛᱟᱢ ᱥᱟᱨᱱᱟ ᱛᱟᱢ, ᱡᱟᱦᱮᱨ ᱛᱷᱟᱱ ᱢᱤᱫᱴᱮᱱ ᱜᱮᱛᱟᱢ᱾ ᱥᱟᱹᱨᱤ ᱛᱟᱢ ᱥᱟᱨᱱᱟ ᱛᱟᱢ, ᱡᱚᱱᱚᱢ ᱫᱟᱫᱟ ᱦᱚᱸᱢᱟᱭ ᱢᱤᱫᱴᱮᱱ ᱜᱮᱛᱟᱢ᱾ ᱯᱤᱞᱪᱩ ᱦᱟᱲᱟᱢ, ᱯᱤᱞᱪᱩ ᱵᱩᱰᱷᱤ ᱛᱟᱢ᱾ ᱥᱟᱹᱨᱤ ᱛᱟᱢ ᱥᱟᱨᱱᱟ ᱛᱟᱢ, ᱫᱷᱚᱨᱚᱢ ᱨᱮᱭᱟᱜ ᱟᱹᱨᱤᱪᱟᱹᱞᱤ ᱛᱟᱢ᱾ ᱯᱚᱨᱚᱵᱽ ᱯᱩᱱᱟᱹᱭ, ᱥᱚᱨᱦᱟᱭ, ᱵᱟᱦᱟ, ᱵᱟᱯᱞᱟ, ᱞᱟᱹᱭ ᱞᱟᱠᱪᱟᱨ ᱢᱤᱫᱴᱮᱱ ᱜᱮᱛᱟᱢ᱾ ᱛᱚᱵᱮ ᱪᱮᱫᱟᱜ, ᱪᱮᱫᱟᱜ ᱵᱟᱨᱭᱟ ᱢᱚᱛᱟᱢᱚᱛ ᱛᱟᱢ? ᱠᱩᱥᱤᱭᱟᱜ ᱟᱢ ᱵᱮᱨᱮᱞ ᱫᱟᱜ ᱛᱮ ᱵᱚᱸᱜᱟ ᱵᱩᱨᱩ ᱥᱮᱵᱟ ᱠᱚᱛᱟᱢ᱾ ᱠᱩᱥᱤᱭᱟᱜ ᱟᱢ ᱯᱷᱩᱲᱩᱜ ᱦᱟᱺᱰᱤ ᱟᱢᱨᱮᱱ ᱵᱚᱸᱜᱟ, ᱟᱢᱨᱮᱱ ᱦᱟᱯᱲᱟᱢ ᱥᱮᱵᱟ ᱠᱚᱛᱟᱢ᱾ ᱵᱮᱨᱮᱞ ᱫᱟᱜ ᱢᱟ ᱥᱟᱯᱷᱟ ᱜᱮᱭᱟ, ᱢᱟᱹᱭᱞᱟᱹ ᱦᱚᱸᱭᱮ ᱢᱟᱨᱥᱟᱞ ᱜᱮᱭᱟ᱾ ᱵᱮᱨᱮᱞ ᱫᱟᱜ ᱢᱟ ᱥᱟᱯᱷᱟ ᱜᱮᱭᱟ, ᱡᱤᱣᱤ ᱦᱚᱸᱭᱮ ᱵᱟᱧᱪᱟᱣ ᱜᱮᱭᱟ᱾ ᱫᱷᱟᱹᱨᱛᱤ ᱞᱮᱠᱟᱱᱟᱜ ᱟᱹᱰᱤ ᱩᱰᱟᱹᱝ ᱰᱚᱭᱞᱟᱝ ᱵᱟᱲᱟᱭ ᱠᱟᱱᱟ᱾ ᱩᱠᱩᱨ, ᱩᱠᱩᱨ? ᱚᱱᱟ ᱨᱮᱢᱟ ᱦᱟᱺᱰᱤ ᱦᱚᱸ ᱵᱟᱹᱱᱩᱜ, ᱵᱚᱸᱜᱟ ᱦᱚᱸ ᱵᱟᱹᱱᱩᱜ, ᱫᱟᱜ ᱦᱚᱸ ᱵᱟᱹᱱᱩᱜ, ᱢᱟᱹᱱᱢᱤ ᱦᱚᱸ ᱵᱟᱹᱱᱩᱜ ᱠᱚᱛᱟᱢ᱾ ᱦᱟᱛᱟᱝ ᱪᱮᱫᱟᱜ ᱠᱷᱟᱴᱚ ᱜᱮᱛᱟᱢ? ᱡᱚᱛᱚ ᱠᱷᱚᱱᱟᱜ ᱫᱟᱜ ᱜᱮ ᱥᱚᱨᱮᱥ ᱜᱮᱛᱟᱢ᱾ ᱚᱠᱚᱭ ᱰᱟᱠᱛᱟᱨᱤᱭᱟᱭ ᱵᱮᱱᱟᱣ ᱞᱮᱫᱟ ᱦᱟᱺᱰᱤ ᱫᱚ ᱨᱟᱱ ᱠᱟᱱᱟ? ᱚᱠᱚᱭ ᱥᱟᱬᱮᱥᱤᱭᱟᱭ ᱯᱨᱚᱢᱟᱱ ᱞᱮᱫᱟ ᱦᱟᱺᱰᱤ ᱫᱚ ᱨᱟᱱ ᱠᱟᱱᱟ? ᱦᱟᱺᱰᱤᱢ ᱪᱚᱰᱚᱨ ᱞᱮᱠᱷᱟᱱ ᱦᱟᱺᱰᱤ ᱨᱮᱜᱮ ᱥᱤᱵᱤᱞ ᱛᱟᱦᱮᱱ ᱛᱟᱢᱟ᱾ ᱦᱟᱺᱰᱤᱢ ᱪᱚᱰᱚᱨ ᱞᱮᱠᱷᱟᱱ ᱵᱚᱸᱜᱟ ᱵᱩᱨᱩ ᱨᱮ ᱯᱟᱹᱛᱭᱟᱹᱣ ᱟᱫᱚᱜ ᱛᱟᱢᱟ᱾ ᱦᱟᱺᱰᱤ ᱫᱚ ᱨᱟᱱ ᱦᱚᱸ ᱵᱟᱝ ᱠᱟᱱᱟ᱾ ᱦᱟᱺᱰᱤ ᱫᱚ ᱵᱚᱸᱜᱟᱣᱟᱜ ᱯᱨᱚᱥᱟᱫ ᱦᱚᱸ ᱵᱟᱝ ᱠᱟᱱᱟ᱾ ᱦᱟᱺᱰᱤ ᱫᱚ ᱯᱨᱟᱠᱨᱤᱛᱤᱠ ᱦᱚᱸ ᱵᱟᱝ ᱠᱟᱱᱟ᱾ ᱦᱩᱰᱤᱧ ᱠᱟᱛᱷᱟ ᱛᱮ, ᱦᱟᱺᱰᱤ ᱫᱚ ᱦᱟᱹᱱ ᱠᱟᱱᱟ, ᱠᱷᱚᱛᱤ ᱠᱟᱱᱟ, ᱵᱟᱹᱲᱤᱡ ᱠᱟᱱᱟ, ᱥᱚᱨᱵᱚᱱᱟᱥ ᱠᱟᱱᱟ᱾ ᱦᱟᱺᱰᱤ ᱨᱮᱭᱟᱜ ᱥᱤᱵᱤᱞ ᱢᱮᱱᱟᱜᱼᱟ, ᱟᱢᱮᱢ ᱧᱩᱭᱟ᱾ ᱦᱟᱺᱰᱤ ᱫᱚᱭ ᱥᱤᱵᱤᱞ ᱜᱮᱭᱟ, ᱟᱢᱮ ᱧᱩ ᱢᱮᱭᱟ᱾ ᱵᱮᱨᱮᱞ ᱫᱟᱜ ᱢᱟ ᱵᱮᱨᱮᱞ ᱜᱮᱭᱟ, ᱦᱟᱦᱟᱲᱟ ᱜᱮᱭᱟ ᱥᱤᱵᱤᱞ᱾ ᱡᱟᱦᱮᱨ ᱜᱟᱲ ᱨᱮ ᱥᱟᱨᱡᱚᱢ ᱫᱟᱨᱮ ᱫᱟᱜ ᱫᱚᱭ ᱠᱷᱚᱡᱚᱜ ᱜᱮᱭᱟ᱾ ᱥᱮᱨᱢᱟ ᱨᱤᱱᱤᱡ ᱞᱤᱴᱟᱹ ᱜᱚᱰᱮᱛ ᱢᱟᱨᱟᱝ ᱵᱩᱨᱩ ᱵᱚᱦᱚᱜ ᱨᱮ ᱫᱟᱜ ᱫᱚᱭ ᱡᱚᱨᱚᱭ ᱜᱮᱭᱟ᱾ ᱢᱟ ᱮᱱᱠᱷᱟᱱ ᱡᱚᱦᱟᱨ᱾ ᱪᱮᱫ ᱞᱮᱠᱟ ᱯᱮ ᱟᱸᱡᱚᱢ ᱠᱮᱫᱟ ᱱᱚᱣᱟ ᱤᱧᱟᱹᱜ ᱚᱞᱟᱜ ᱛᱤᱦᱤᱧ ᱜᱟᱯᱟᱣᱟᱜ ᱪᱚᱨᱪᱟ ᱨᱮ, ᱛᱤᱦᱤᱧ ᱜᱟᱯᱟ ᱯᱚᱨᱤᱥᱛᱷᱤᱛᱤ ᱨᱮ ᱧᱮᱞ ᱠᱟᱛᱮ, ᱫᱷᱮᱭᱟᱱ ᱨᱮ ᱫᱚᱦᱚ ᱠᱟᱛᱮ ᱛᱤᱦᱤᱧᱟᱜ ᱱᱚᱣᱟ ᱚᱱᱚᱬᱦᱮ ᱤᱧ ᱚᱞ ᱟᱠᱟᱫᱼᱟ, ᱪᱮᱫ ᱞᱮᱠᱟ ᱯᱮ ᱵᱩᱡᱷᱟᱹᱣ ᱠᱮᱜᱼᱟ? ᱵᱮᱥ ᱯᱮ ᱵᱩᱡᱷᱟᱹᱣ ᱠᱮᱫ ᱠᱷᱟᱱ ᱟᱨᱦᱚᱸ ᱢᱤᱫᱴᱮᱱ ᱫᱟᱨᱟᱭ ᱠᱟᱱᱟ ᱟᱯᱮ ᱠᱚ ᱞᱟᱹᱜᱤᱫ ᱚᱱᱚᱬᱦᱮ, ᱵᱷᱟᱥᱟ, ᱞᱮᱝᱜᱩᱭᱮᱡᱽ, ᱪᱟᱹᱠᱨᱤ ᱤᱫᱤ ᱠᱟᱛᱮ, ᱪᱟᱹᱠᱨᱤ ᱥᱚᱸᱜᱮ ᱞᱮᱝᱜᱩᱭᱮᱡᱽ ᱨᱮᱭᱟᱜ ᱪᱮᱫ ᱞᱮᱠᱟ ᱥᱚᱢᱯᱚᱨᱠᱚ ᱢᱮᱱᱟᱜᱼᱟ᱾ ᱢᱮᱨᱩᱫᱚᱱᱰᱚ ᱢᱟᱱᱮ ᱡᱚᱛᱚ ᱠᱷᱚᱡ ᱩᱨᱤᱡ ᱠᱷᱩᱱᱴᱤ ᱵᱷᱟᱥᱟ ᱥᱚᱸᱜᱮ ᱪᱮᱫ ᱞᱮᱠᱟ ᱢᱮᱱᱟᱜᱼᱟ, ᱱᱚᱝᱠᱟᱱᱟᱜ ᱢᱤᱫᱴᱮᱱ ᱠᱚᱵᱤᱛᱟ ᱱᱤᱭᱮ ᱟᱨᱦᱚᱸᱧ ᱥᱮᱴᱮᱨᱚᱜᱼᱟ ᱫᱚᱥᱟᱨᱟᱜ ᱵᱷᱤᱰᱤᱭᱳ ᱨᱮ᱾ ᱢᱟ ᱮᱱᱠᱷᱟᱱ ᱵᱮᱥ ᱟᱨ ᱱᱟᱯᱟᱭ ᱛᱟᱦᱮᱱ ᱛᱟᱵᱚᱱ ᱯᱮ, ᱟᱨ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱜ ᱯᱮ, ᱟᱨ ᱵᱮᱥ ᱯᱮ ᱵᱩᱡᱷᱟᱹᱣ ᱠᱮᱫ ᱠᱷᱟᱱ ᱞᱟᱭᱤᱠ ᱠᱟᱜ ᱛᱟᱵᱚᱱ ᱯᱮ, ᱟᱨ ᱰᱷᱮᱨ ᱠᱷᱚᱱ ᱰᱷᱮᱨ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱡᱟᱦᱟᱸ ᱫᱚ ᱱᱚᱣᱟ ᱚᱱᱚᱬᱦᱮ ᱯᱮ ᱟᱸᱡᱚᱢ ᱠᱮᱫ, ᱱᱚᱣᱟ ᱚᱱᱚᱬᱦᱮ ᱛᱤᱦᱤᱧ ᱜᱟᱯᱟ ᱫᱤᱱ ᱨᱮ ᱦᱚᱲ ᱥᱩᱫᱷᱟᱹᱨ ᱠᱚ ᱞᱟᱹᱜᱤᱫ ᱟᱨ ᱦᱚᱲ ᱦᱩᱫᱤᱥ ᱮᱢᱟ ᱠᱚ ᱞᱟᱹᱜᱤᱫ, ᱱᱤᱭᱟᱹ ᱦᱩᱫᱤᱥ ᱚᱱᱚᱬᱦᱮ ᱦᱩᱫᱤᱥ ᱧᱟᱢ ᱦᱚᱪᱚ ᱠᱚ ᱞᱟᱹᱜᱤᱫ, ᱚᱱᱟ ᱠᱷᱟᱹᱛᱤᱨ ᱛᱮ ᱥᱮᱭᱟᱨ ᱛᱟᱵᱚᱱ ᱯᱮ᱾ ᱢᱟ ᱮᱱᱠᱷᱟᱱ ᱵᱮᱥ ᱟᱨ ᱱᱟᱯᱟᱭ ᱛᱟᱦᱮᱱ ᱛᱟᱵᱚᱱ ᱯᱮ᱾ ᱡᱚᱦᱟᱨ᱾